ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱪᱟᱹᱲᱤ ᱫᱤᱱ, ᱪᱟᱹᱲᱤ ᱫᱤᱱ᱾ ᱡᱳᱜᱽ ᱫᱤᱱ, ᱡᱳᱜᱽ ᱫᱤᱱ᱾ ᱪᱚᱞᱪᱮ, ᱪᱚᱞᱵᱮ᱾ ᱡᱚᱵᱟᱵ ᱪᱟᱭ, ᱡᱚᱵᱟᱵ ᱫᱟᱣ᱾ ᱡᱚᱵᱟᱵ ᱪᱟᱭ, ᱡᱚᱵᱟᱵ ᱫᱟᱣ᱾ ᱡᱚᱵᱟᱵ ᱪᱟᱭ, ᱡᱚᱵᱟᱵ ᱫᱟᱣ᱾ ᱡᱚᱵᱟᱵ ᱪᱟᱭ, ᱡᱚᱵᱟᱵ ᱫᱟᱣ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱢᱟᱨᱤ ᱢᱩᱞᱩᱠ ᱨᱮ, ᱛᱮᱦᱮᱧ ᱢᱮᱢᱟᱨᱤ ᱥᱚᱦᱚᱨ ᱨᱮ ᱢᱤᱫᱴᱟᱝ ᱢᱤᱪᱷᱤᱞ ᱪᱟᱞᱟᱜ ᱠᱟᱱᱟ UCC ᱤᱫᱤ ᱠᱟᱛᱮ, UCC ᱤᱫᱤ ᱠᱟᱛᱮ ᱟᱨ ᱵᱚᱱᱚ ᱥᱚᱝᱨᱚᱠᱷᱚᱱ ᱡᱟᱦᱟᱸ ᱵᱤᱞ ᱠᱚ ᱯᱟᱥ ᱟᱠᱟᱫ, ᱚᱱᱟ ᱠᱚ ᱵᱤᱨᱩᱫᱷ ᱛᱮ ᱟᱨ ᱢᱚᱱᱤᱯᱩᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱠᱚ ᱵᱤᱨᱩᱫᱷ ᱛᱮ ᱟᱹᱰᱤ ᱫᱟᱢᱟᱱ ᱢᱤᱫᱴᱟᱝ ᱢᱤᱪᱷᱤᱞ ᱩᱰᱩᱠ ᱟᱠᱟᱱᱟ᱾ ᱟᱨ ᱚᱱᱟ ᱢᱤᱪᱷᱤᱞ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱞᱮ ᱥᱮᱴᱮᱨ ᱟᱠᱟᱱ ᱛᱟᱵᱚᱱᱟᱞᱮ ᱮᱵᱚᱝ ᱟᱹᱰᱤ ᱛᱤᱵᱨᱚ ᱯᱨᱚᱛᱤᱵᱟᱫ ᱦᱩᱭᱩᱜ ᱠᱟᱱᱟ᱾ ᱛᱮᱦᱮᱧ 2 ᱜᱷᱚᱱᱴᱟ ᱫᱷᱚᱨᱮ ᱛᱮᱦᱮᱧ ᱱᱚᱣᱟ ᱢᱤᱪᱷᱤᱞ ᱜᱚᱴᱟ ᱢᱮᱢᱟᱨᱤ ᱥᱚᱦᱚᱨᱮ ᱯᱚᱨᱤᱠᱨᱚᱢᱟ ᱠᱟᱫᱟᱭ ᱟᱨ ᱚᱱᱟ ᱢᱤᱪᱷᱤᱞ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱢᱟ ᱮᱱᱠᱷᱟᱱ ᱟᱹᱰᱤ ᱫᱟᱢᱟᱱ ᱢᱤᱪᱷᱤᱞ, ᱡᱟᱦᱟᱸ ᱫᱚ ᱟᱹᱰᱤ ᱢᱚᱡᱽ ᱛᱮ ᱜᱚᱴᱟ ᱱᱚᱣᱟ ᱢᱮᱢᱟᱨᱤ ᱥᱚᱦᱚᱨ ᱟᱹᱪᱩᱨᱚᱜ ᱠᱟᱱᱟ᱾ ᱛᱮᱦᱮᱧ ᱵᱚᱱ ᱧᱮᱞ ᱧᱟᱢᱮᱫ ᱠᱟᱱᱟ, ᱛᱮᱦᱮᱧ ᱫᱚ ᱱᱚᱣᱟ ᱢᱤᱪᱷᱤᱞ ᱨᱮ ᱩᱱᱤ ᱵᱚᱲᱚ ᱵᱟᱹᱵᱩ ᱦᱚᱸᱭ ᱛᱟᱲᱟᱢ ᱟᱠᱟᱫᱟ᱾ ᱱᱚᱣᱟ ᱢᱤᱪᱷᱤᱞ ᱨᱮ ᱟᱹᱰᱤ ᱞᱚᱜᱚᱱᱮ ᱛᱟᱲᱟᱢ ᱟᱠᱟᱫ ᱛᱟᱵᱚᱱᱟᱭ᱾ ᱛᱮᱦᱮᱧ 2 ᱜᱷᱚᱱᱴᱟ ᱛᱮᱦᱮᱧ ᱥᱟᱱᱟᱢ ᱯᱨᱚᱥᱟᱥᱚᱱ ᱦᱚᱸᱠᱚ ᱛᱟᱲᱟᱢ ᱟᱠᱟᱫᱟ, ᱡᱟᱦᱟᱸ ᱫᱚ ᱱᱚᱱᱫᱤᱯᱩᱨ ᱜᱷᱟᱴ ᱨᱮ, ᱱᱚᱱᱫᱤᱯᱩᱨ ᱢᱳᱲ ᱠᱷᱚᱱ, ᱡᱟᱦᱟᱸ ᱫᱚ ᱰᱚᱠᱴᱚᱨ ᱟᱢᱵᱮᱫᱠᱚᱨᱟᱜ ᱚᱱᱟ ᱡᱟᱦᱟᱸ ᱢᱩᱨᱛᱤ ᱢᱮᱱᱟᱜ, ᱱᱚᱱᱫᱤᱯᱩᱨ ᱢᱳᱲ, ᱚᱸᱰᱮ ᱠᱷᱚᱱ ᱢᱤᱪᱷᱤᱞ ᱮᱛᱚᱦᱚᱵ ᱟᱠᱟᱱᱟ᱾ ᱛᱟᱲᱟᱢ ᱛᱟᱲᱟᱢ ᱛᱮ ᱱᱤᱛ ᱦᱚᱸ ᱞᱮ ᱪᱟᱞᱟᱜ ᱠᱟᱱ ᱜᱮᱭᱟ᱾ ᱮᱠᱷᱚᱱᱳ ᱱᱤᱭᱩ ᱵᱟᱥ ᱥᱴᱮᱱᱰ ᱨᱮ ᱚᱱᱟ ᱢᱤᱪᱷᱤᱞ ᱢᱩᱪᱟᱹᱫᱚᱜᱼᱟ᱾ ᱟᱨ ᱢᱩᱪᱟᱹᱫ ᱠᱟᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱡᱟᱦᱟᱸ ᱚᱢᱚᱨ ᱦᱟᱞᱟᱝ ᱦᱩᱭ ᱥᱟᱹᱛ ᱠᱟᱛᱮ ᱛᱮᱦᱮᱧ ᱫᱚ ᱛᱤᱵᱨᱚ ᱱᱚᱣᱟ ᱯᱨᱚᱛᱤᱵᱟᱫ ᱥᱚᱵᱷᱟ ᱦᱩᱭᱩᱜ ᱠᱟᱱᱟ, ᱡᱟᱦᱟᱸ ᱫᱚ UCC ᱟᱨ ᱥᱟᱶᱛᱮ ᱢᱚᱱᱤᱯᱩᱨ ᱨᱮᱱᱟᱜ ᱜᱷᱚᱴᱚᱱᱟ, ᱚᱱᱟ ᱥᱟᱶᱛᱮ ᱡᱟᱦᱟᱸ ᱱᱟᱣᱟ ᱜᱮ ᱵᱤᱞ ᱠᱚ ᱯᱟᱥ ᱟᱠᱟᱫ, ᱡᱟᱦᱟᱸ ᱵᱚᱱᱚ ᱥᱚᱝᱨᱚᱠᱷᱚᱱ, ᱚᱱᱟ ᱠᱚᱵᱚᱱ ᱧᱮᱞ ᱧᱟᱢ ᱮᱫᱟ, ᱡᱚᱛᱚ ᱠᱚ ᱪᱟᱞᱟᱜ ᱠᱟᱱᱟ᱾ ᱛᱮᱦᱮᱧ ᱯᱟᱨᱜᱟᱱᱟ ᱟᱲᱟᱝ ᱪᱮᱱᱮᱞ ᱠᱷᱚᱱ ᱥᱮᱴᱮᱨ ᱟᱠᱟᱱᱟ᱾ ᱛᱮᱦᱮᱧ ᱜᱮ ᱟᱞᱮ ᱯᱟᱨᱜᱟᱱᱟ ᱟᱲᱟᱝ ᱪᱮᱱᱮᱞ ᱠᱷᱚᱱ ᱟᱞᱮ ᱨᱤᱯᱳᱨᱴᱟᱨ ᱞᱮ ᱥᱮᱴᱮᱨ ᱟᱠᱟᱱᱟ᱾ ᱛᱮᱦᱮᱧ ᱵᱚᱱ ᱧᱟᱢ ᱜᱚᱫ ᱠᱟᱫᱮᱭᱟ ᱯᱚᱪᱷᱤᱢ ᱵᱚᱝᱜᱚ ᱯᱚᱱᱚᱛ ᱡᱚᱜᱚ ᱯᱟᱨᱜᱟᱱᱟ ᱢᱟᱱᱚᱛᱟᱱ ᱨᱟᱡᱮᱱᱫᱨᱚᱱᱟᱛᱷ ᱢᱩᱨᱢᱩ, ᱡᱟᱦᱟᱸ ᱨᱟᱡᱮᱱᱫᱨᱚ ᱢᱩᱨᱢᱩ ᱛᱮᱦᱮᱧ ᱢᱮᱢᱟᱨᱤ ᱨᱮ ᱛᱟᱦᱮᱸ, ᱛᱮᱦᱮᱧ ᱟᱹᱰᱤ ᱫᱟᱢᱟᱱ ᱢᱤᱪᱷᱤᱞ ᱮ ᱫᱚᱦᱚ ᱟᱠᱟᱫᱟ ᱠᱚ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ, ᱚᱱᱟ ᱜᱮᱵᱚᱱ ᱧᱮᱞ ᱧᱟᱢ ᱜᱚᱫ ᱮᱫᱟ᱾ ᱛᱮᱦᱮᱧ ᱫᱚ ᱟᱪᱪᱷᱟ ᱵᱚᱱ ᱧᱟᱢ ᱜᱚᱫ ᱠᱟᱫᱮᱭᱟ ᱯᱚᱱᱚᱛ ᱡᱚᱜᱚ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱝᱜᱚ ᱢᱟᱱᱚᱛᱟᱱ ᱨᱟᱡᱮᱱᱫᱨᱚᱱᱟᱛᱷ ᱢᱩᱨᱢᱩ᱾ ᱢᱟ ᱮᱱᱠᱷᱟᱱ ᱠᱟᱹᱴᱤᱡ ᱛᱮᱦᱮᱧ ᱯᱟᱨᱜᱟᱱᱟ ᱵᱟᱵᱟ, ᱛᱮᱦᱮᱧ ᱪᱮᱫ ᱞᱟᱹᱜᱤᱫ ᱱᱚᱣᱟ ᱵᱚᱱ ᱱᱚᱰᱮ ᱵᱚᱱ ᱥᱮᱴᱮᱨ ᱟᱠᱟᱱᱟ? ᱦᱳᱭ, ᱛᱮᱦᱮᱧ ᱫᱚ ᱱᱚᱣᱟ ᱯᱩᱨᱵᱚ ᱵᱚᱨᱫᱷᱚᱢᱟᱱ ᱡᱮᱞᱟ ᱨᱤᱱᱤᱡ ᱡᱮᱞᱟ ᱯᱟᱨᱜᱟᱱᱟ ᱵᱟᱵᱟ ᱵᱤᱡᱚᱭ ᱪᱚᱱᱫᱨᱚ ᱥᱚᱨᱮᱱᱟᱜ ᱱᱮᱛᱨᱤᱛᱛᱚ ᱛᱮ ᱮᱵᱚᱝ ᱥᱟᱱᱟᱢ ᱱᱩᱠᱩ ᱠᱩᱢᱩᱴ ᱨᱮᱱ ᱛᱟᱹᱲᱤ ᱠᱚᱣᱟᱜ ᱱᱮᱛᱨᱤᱛᱛᱚ ᱛᱮ ᱛᱮᱦᱮᱧ ᱱᱚᱣᱟ ᱯᱩᱨᱵᱚ ᱵᱚᱨᱫᱷᱚᱢᱟᱱ ᱡᱮᱞᱟ ᱨᱮᱱᱟᱜ ᱢᱮᱢᱟᱨᱤ ᱵᱟᱥ ᱥᱴᱮᱱᱰ ᱨᱮ ᱢᱤᱫ ᱢᱟᱨᱟᱝ ᱡᱚᱢᱮᱞᱟᱭ ᱥᱮ ᱢᱤᱪᱷᱤᱞ ᱫᱚᱦᱚ ᱦᱩᱭ ᱟᱠᱟᱱᱟ᱾ ᱚᱱᱟ ᱫᱚ ᱠᱮᱱᱫᱨᱚ ᱥᱚᱨᱠᱟᱨ ᱨᱮᱱᱟᱜ ᱡᱟᱦᱟᱸ UCC, ᱚᱵᱷᱤᱱᱱᱚ ᱫᱮᱣᱟᱱᱤ ᱵᱤᱫᱷᱤ ᱟᱭᱤᱱ, ᱥᱮ ᱢᱚᱱᱤᱯᱩᱨ ᱨᱮ ᱡᱟᱦᱟᱸ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱟᱠᱟᱱᱟ, ᱚᱱᱟ ᱥᱟᱶᱛᱮ ᱢᱟᱞᱫᱟ ᱪᱮᱛᱟᱱ ᱨᱮ ᱡᱟᱦᱟᱸ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱟᱠᱟᱱᱟ, ᱚᱱᱟ ᱥᱟᱶᱛᱮ ᱱᱚᱜᱼᱚᱭ ᱠᱮᱱᱫᱨᱚ ᱥᱚᱨᱠᱟᱨ ᱠᱤᱪᱷᱩ ᱫᱤᱱ ᱞᱟᱦᱟ ᱡᱟᱦᱟᱸ ᱵᱚᱱᱚ ᱥᱚᱝᱨᱚᱠᱷᱚᱱ ᱟᱭᱤᱱ ᱮ ᱯᱟᱥ ᱠᱮᱫᱟ, ᱱᱚᱜᱼᱚ ᱱᱚᱣᱟ ᱠᱚ ᱵᱤᱨᱩᱫᱽ ᱨᱮ ᱢᱤᱫ ᱢᱟᱨᱟᱝ ᱟᱹᱫᱤᱵᱟᱹᱥᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱞᱟ ᱯᱟᱨᱜᱟᱱᱟ ᱱᱮᱛᱨᱤᱛᱛᱚ ᱛᱮ ᱟᱹᱰᱤ ᱢᱟᱨᱟᱝ ᱢᱤᱪᱷᱤᱞ ᱡᱚᱢᱮᱞᱟᱭ ᱥᱟᱯᱲᱟᱣ ᱟᱠᱟᱫᱟ᱾ ᱛᱮᱦᱮᱧ ᱱᱚᱣᱟ ᱢᱮᱢᱟᱨᱤ ᱨᱮ ᱡᱟᱦᱟᱸ ᱯᱨᱚᱛᱤᱵᱟᱫ ᱢᱤᱪᱷᱤᱞ ᱯᱮ ᱫᱚᱦᱚ ᱟᱠᱟᱫᱟ, ᱯᱨᱟᱭ ᱛᱤᱱᱟᱹᱜ ᱜᱟᱱ ᱦᱮᱡ ᱠᱟᱱ ᱛᱟᱵᱚᱱᱟ ᱯᱮ ᱢᱟᱹᱡᱷᱤ ᱦᱚᱯᱚᱱ, ᱯᱟᱨᱜᱟᱱᱟ ᱦᱚᱯᱚᱱ ᱠᱚ? ᱱᱚᱰᱮ ᱡᱟᱦᱟᱸ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱦᱮᱡ ᱟᱠᱟᱱᱟ, ᱯᱨᱟᱭ 5 ᱛᱷᱮᱠᱮ 6 ᱦᱟᱡᱟᱨ ᱦᱚᱲ ᱠᱚ ᱦᱮᱡ ᱥᱮᱴᱮᱨ ᱟᱠᱟᱱ ᱛᱟᱵᱚᱱᱟ ᱱᱚᱣᱟ ᱢᱤᱪᱷᱤᱞ ᱨᱮ᱾ ᱟᱨ ᱛᱤᱱ ᱠᱷᱚᱱ ᱱᱚᱣᱟ ᱢᱤᱪᱷᱤᱞ ᱮᱛᱚᱦᱚᱵ ᱟᱠᱟᱱᱟ? ᱱᱚᱣᱟ ᱢᱤᱪᱷᱤᱞ ᱮᱛᱚᱦᱚᱵ ᱟᱠᱟᱱᱟ ᱦᱟᱱᱮ ᱱᱚᱫᱤᱯᱩᱨ, ᱢᱮᱢᱟᱨᱤ ᱠᱷᱚᱱᱟᱜ ᱡᱟᱦᱟᱸ ᱱᱚᱫᱤᱯᱩᱨ, ᱚᱱᱟ ᱱᱚᱫᱤᱯᱩᱨ ᱢᱳᱲ ᱠᱷᱚᱱ, ᱚᱱᱟ ᱵᱤ ᱟᱨ ᱟᱢᱵᱮᱫᱠᱚᱨᱟᱜ ᱢᱩᱨᱛᱤ ᱠᱷᱚᱱ ᱱᱤᱛ ᱦᱚᱸ ᱢᱤᱪᱷᱤᱞ ᱪᱟᱞᱟᱜ ᱠᱟᱱᱟ᱾ ᱚᱸᱰᱮ ᱫᱚ ᱮᱛᱚᱦᱚᱵ ᱟᱠᱟᱱᱟ 3ᱴᱮ ᱠᱷᱚᱱ ᱮᱛᱚᱦᱚᱵ ᱟᱠᱟᱱᱟ, ᱱᱤᱛᱚᱜ 5ᱴᱟ ᱵᱟᱡᱟᱜ ᱠᱟᱱᱟ, ᱱᱚᱣᱟ ᱢᱤᱪᱷᱤᱞ ᱪᱟᱞᱟᱜ ᱠᱟᱱ ᱜᱮᱭᱟ ᱵᱟᱥ ᱥᱴᱮᱱᱰ ᱫᱷᱟᱹᱵᱤᱡ ᱛᱮ᱾ ᱛᱮᱦᱮᱧ ᱯᱨᱚᱥᱟᱥᱚᱱ ᱪᱮᱫ ᱞᱮᱠᱟ ᱠᱚ ᱥᱚᱦᱚᱡᱳᱜᱤᱛᱟ ᱠᱚ ᱮᱢ ᱟᱯᱮ ᱠᱟᱱᱟ? ᱨᱟᱡᱽᱡᱚ ᱥᱚᱨᱠᱟᱨ ᱨᱮᱱ ᱡᱟᱦᱟᱸ ᱯᱨᱚᱥᱟᱥᱚᱱ ᱟᱹᱰᱤ ᱱᱟᱯᱟᱭ ᱥᱚᱦᱚᱡᱳᱜᱤᱛᱟ ᱫᱚ ᱢᱮᱱᱟᱜ ᱛᱟᱠᱚᱣᱟ, ᱱᱟᱯᱟᱭ ᱵᱷᱟᱵᱽᱛᱮ ᱨᱮᱞᱤ ᱫᱚᱠᱚ ᱪᱟᱞᱟᱣ ᱤᱫᱤᱭᱮᱫᱟ᱾ ᱚᱱᱟᱛᱮ ᱱᱩᱠᱩ ᱯᱨᱚᱥᱟᱥᱚᱱ ᱯᱟᱦᱴᱟ ᱠᱷᱚᱱ ᱟᱹᱰᱤ ᱥᱟᱨᱦᱟᱣ᱾ ᱟᱪᱪᱷᱟ, ᱛᱮᱦᱮᱧ ᱡᱟᱦᱟᱸ ᱟᱯᱮ ᱫᱤᱥᱚᱢ ᱯᱟᱨᱜᱟᱱᱟ ᱵᱟᱵᱟ ᱠᱟᱱᱟᱭ, ᱩᱱᱤ ᱠᱤ ᱛᱮᱦᱮᱧ ᱩᱱᱤᱭᱟᱜ ᱠᱟᱹᱢᱤ ᱦᱟᱨᱟ ᱡᱟᱦᱟᱱᱟᱜ ᱛᱟᱦᱮᱸ ᱠᱟᱱ ᱛᱟᱯᱮᱭᱟ? ᱦᱮᱸ, ᱚᱱᱟ ᱯᱷᱟᱥᱴ ᱴᱟᱭᱤᱢ ᱨᱮ ᱱᱚᱣᱟ ᱱᱚᱫᱤᱯᱩᱨ ᱨᱮ ᱩᱱᱤᱭᱟᱜ ᱩᱭᱦᱟᱹᱨ ᱛᱮ ᱢᱤᱫᱴᱟᱝ ᱦᱚᱢᱚᱨ ᱦᱟᱞᱟᱝ ᱠᱟᱹᱢᱤ ᱦᱚᱨᱟ ᱛᱟᱦᱮᱸ ᱞᱮᱱᱟ᱾ ᱟᱫᱚ ᱱᱚᱰᱮ ᱫᱤᱥᱚᱢ ᱯᱟᱨᱜᱟᱱᱟ ᱫᱚ ᱟᱵᱚ ᱵᱷᱟᱨᱚᱛ ᱡᱟᱠᱟᱛ ᱨᱤᱱᱤᱡ ᱫᱚ ᱢᱤᱫᱴᱟᱝ ᱜᱮ ᱛᱟᱦᱮᱸ ᱞᱮᱱᱟ, ᱩᱱᱤ ᱫᱚ ᱵᱷᱟᱨᱚᱛ ᱡᱟᱠᱟᱛ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ᱾ ᱮᱵᱚᱝ ᱩᱱᱤᱭᱟᱜ ᱥᱚᱨᱚᱱ ᱥᱚᱵᱷᱟ ᱩᱭᱦᱟᱹᱨ ᱛᱮ ᱟᱨ ᱩᱱᱤ ᱡᱟᱦᱟᱸᱭ ᱫᱤᱥ ᱦᱩᱫᱤᱥᱮ ᱩᱫᱩᱜ ᱟᱠᱟᱫ ᱵᱚᱱᱟ, ᱚᱱᱟ ᱰᱟᱦᱟᱨ ᱡᱟᱛᱮ ᱟᱵᱚ ᱵᱚᱱ ᱟᱯᱱᱟᱨ ᱢᱟ, ᱵᱷᱟᱨᱚᱛ ᱡᱟᱠᱟᱛ ᱨᱮᱱ ᱛᱟᱢᱟᱢ ᱥᱟᱱᱛᱟᱲ ᱠᱚ, ᱟᱹᱫᱤᱵᱟᱹᱥᱤ ᱠᱚ ᱥᱟᱶᱛᱟ ᱤᱫᱤ ᱠᱟᱛᱮ ᱵᱚᱱ ᱡᱩᱢᱤᱫ ᱫᱟᱲᱮᱭᱟᱜ ᱢᱟ, ᱚᱱᱟ ᱫᱤᱥᱟᱹ ᱠᱟᱛᱮ ᱜᱮ ᱩᱱᱤᱭᱟᱜ ᱩᱭᱦᱟᱹᱨ ᱛᱮ ᱱᱚᱣᱟ ᱠᱟᱹᱢᱤ ᱦᱚᱨᱟ ᱥᱟᱵ ᱟᱠᱟᱱᱟ᱾ ᱛᱮᱦᱮᱧ ᱡᱟᱦᱟᱸ ᱠᱟᱹᱢᱤ ᱦᱚᱨᱟ ᱥᱟᱵ ᱟᱠᱟᱱᱟ, ᱱᱚᱣᱟ ᱫᱚ ᱢᱩᱪᱟᱹᱫᱚᱜᱼᱟ ᱚᱠᱟᱨᱮ? ᱱᱚᱣᱟ ᱫᱚ ᱢᱩᱪᱟᱹᱫᱚᱜᱼᱟ ᱱᱚᱣᱟ ᱢᱮᱢᱟᱨᱤ ᱵᱟᱥ ᱥᱴᱮᱱᱰ ᱨᱮᱱᱟᱜ ᱱᱤᱭᱩ ᱵᱟᱥ ᱥᱴᱮᱱᱰ ᱨᱮ᱾ ᱛᱮᱦᱮᱧ ᱱᱚᱣᱟ ᱥᱮᱴᱮᱨ ᱟᱠᱟᱱᱟ ᱠᱚ ᱪᱮᱛᱟᱱ ᱫᱷᱟᱯ ᱨᱮᱱ ᱚᱠᱚᱭ ᱠᱚᱠᱚ ᱢᱮᱱᱟᱜ ᱟᱠᱟᱫ ᱠᱚᱣᱟ? ᱱᱚᱰᱮ ᱫᱚᱠᱚ ᱥᱮᱴᱮᱨ ᱟᱠᱟᱱᱟ ᱟᱵᱚ ᱱᱚᱣᱟ ᱯᱩᱨᱵᱚ ᱵᱚᱨᱫᱷᱚᱢᱟᱱ ᱡᱮᱞᱟ ᱨᱮ ᱡᱮᱞᱟ ᱛᱟᱹᱨᱤ ᱨᱮᱱ, ᱥᱟᱶᱛᱮ ᱢᱩᱞᱩᱠ ᱛᱟᱹᱨᱤ ᱨᱮᱱ, ᱥᱟᱶᱛᱮ ᱢᱟᱹᱡᱷᱤ ᱯᱟᱨᱜᱟᱱᱟ ᱠᱚ, ᱥᱟᱶᱛᱮ ᱢᱟᱹᱡᱷᱤ ᱵᱟᱵᱟ ᱨᱮᱱ ᱡᱟᱦᱟᱸᱭ ᱦᱚᱱ ᱠᱚ ᱦᱚᱯᱚᱱ ᱠᱚ, ᱥᱟᱱᱟᱢ ᱠᱚ ᱱᱚᱰᱮ ᱫᱚᱠᱚ ᱥᱮᱴᱮᱨ ᱟᱠᱟᱱ ᱛᱟᱵᱚᱱᱟ᱾ ᱯᱚᱱᱚᱛ ᱠᱩᱢᱩᱴ ᱠᱚ ᱠᱷᱚᱱ ᱚᱠᱚᱭ ᱠᱚᱠᱚ ᱥᱮᱴᱮᱨ ᱟᱠᱟᱱ ᱛᱟᱵᱚᱱᱟ? ᱯᱚᱱᱚᱛ ᱠᱩᱢᱩᱴ ᱠᱷᱚᱱ ᱫᱚ ᱱᱚᱰᱮ ᱦᱟᱸᱜ ᱥᱮᱴᱮᱨ ᱟᱠᱟᱱ ᱛᱟᱵᱚᱱᱟ ᱟᱵᱚ ᱯᱚᱱᱚᱛ ᱯᱟᱨᱟᱱᱤᱠ ᱵᱟᱵᱟ ᱰᱟᱠᱛᱟᱨ ᱢᱚᱝᱜᱚᱞ ᱥᱚᱨᱮᱱ ᱟᱨ ᱥᱟᱶᱛᱮ ᱤᱧ ᱢᱤᱱᱟᱹᱧ ᱛᱟᱵᱚᱱᱟ ᱨᱟᱡᱮᱱᱫᱨᱚᱱᱟᱛᱷ ᱢᱩᱨᱢᱩ, ᱯᱚᱱᱚᱛ ᱡᱚᱜᱚ ᱯᱟᱨᱜᱟᱱᱟ ᱵᱟᱵᱟ᱾ ᱛᱮᱦᱮᱧ ᱵᱚᱱ ᱧᱟᱢ ᱜᱚᱫ ᱠᱟᱫᱮᱭᱟ ᱟᱨᱦᱚᱸ ᱯᱟᱥ ᱨᱮ, ᱢᱟ ᱮᱱᱠᱷᱟᱱ ᱟᱵᱚᱭᱤᱡ ᱵᱚᱨᱫᱷᱚᱢᱟᱱ ᱡᱮᱞᱟ ᱜᱚᱰᱮᱛ ᱢᱟᱱᱚᱛᱟᱱ ᱪᱳᱭᱛᱚᱱᱭᱚ ᱠᱤᱥᱠᱩ᱾ ᱦᱮᱸ, ᱡᱚᱦᱟᱨ ᱜᱮ᱾ ᱛᱮᱦᱮᱧ ᱱᱚᱣᱟ ᱪᱮᱫ ᱪᱮᱫ ᱵᱤᱥᱚᱭ ᱛᱮ ᱛᱮᱦᱮᱧ ᱟᱢ ᱠᱟᱹᱴᱤᱡ ᱞᱟᱹᱭ ᱛᱟᱵᱚᱱ ᱢᱮ᱾ ᱛᱮᱦᱮᱧ ᱫᱚ ᱢᱚᱱᱤᱯᱩᱨ ᱨᱮ ᱟᱵᱚ ᱟᱹᱫᱤᱵᱟᱹᱥᱤ ᱛᱤᱨᱞᱟᱹ ᱦᱚᱲ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱦᱩᱭ ᱠᱟᱱᱟ, ᱚᱱᱟ ᱵᱤᱨᱩᱫᱽ ᱨᱮ ᱨᱟᱸᱜᱟᱣᱱᱟ, ᱥᱟᱶᱛᱮ ᱯᱚᱥᱪᱤᱢ ᱵᱚᱝᱜᱚ ᱨᱮᱭᱟᱜ ᱡᱟᱦᱟᱸ ᱢᱟᱞᱫᱟ ᱡᱮᱞᱟ, ᱢᱟᱞᱫᱟ ᱡᱮᱞᱟ ᱨᱮᱦᱚᱸ ᱡᱟᱦᱟᱸ ᱟᱵᱚ ᱛᱤᱨᱞᱟᱹ ᱪᱮᱛᱟᱱ ᱨᱮ ᱡᱟᱦᱟᱸ ᱵᱮᱵᱟᱹᱲᱤᱡ ᱦᱩᱭ ᱠᱟᱱᱟ, ᱚᱱᱟ ᱥᱟᱶᱛᱮ ᱠᱮᱱᱫᱨᱚ ᱥᱚᱨᱠᱟᱨᱟᱜ ᱡᱟᱦᱟᱸ UCC ᱵᱤᱞ ᱡᱟᱦᱟᱸ ᱟᱹᱜᱩ ᱠᱟᱱᱟ, ᱛᱮᱦᱮᱧ ᱚᱱᱟ ᱠᱚ ᱵᱤᱥᱚᱭ ᱤᱫᱤ ᱠᱟᱛᱮ ᱜᱮ ᱛᱮᱦᱮᱧ ᱯᱨᱚᱛᱤᱵᱟᱫ ᱢᱤᱪᱷᱤᱞ ᱪᱟᱞᱟᱜ ᱠᱟᱱᱟ᱾ ᱟᱪᱪᱷᱟ᱾ ᱴᱷᱤᱠ ᱜᱮᱭᱟ, ᱟᱢᱟᱜ ᱧᱩᱛᱩᱢ? ᱪᱳᱭᱛᱚᱱ ᱠᱤᱥᱠᱩ, ᱯᱩᱨᱵᱚ ᱵᱚᱨᱫᱷᱚᱢᱟᱱ ᱡᱮᱞᱟ ᱜᱚᱰᱮᱛ᱾ ᱟᱪᱪᱷᱟ, ᱢᱟ ᱮᱱᱠᱷᱟᱱ ᱱᱤᱛᱚᱜ ᱫᱚ ᱵᱚᱱ ᱧᱟᱢ ᱠᱮᱫᱟ ᱵᱤᱡᱚᱭ ᱪᱚᱱᱫᱨᱚ ᱥᱚᱨᱮᱱ᱾ ᱡᱚᱦᱟᱨ ᱜᱮ, ᱤᱧ ᱫᱚ ᱵᱤᱡᱚᱭ ᱪᱚᱱᱫᱨᱚ ᱥᱚᱨᱮᱱ, ᱯᱩᱨᱵᱚ ᱵᱚᱨᱫᱷᱚᱢᱟᱱ ᱡᱮᱞᱟ ᱨᱮᱱ ᱡᱮᱞᱟ ᱯᱟᱨᱜᱟᱱᱟ ᱵᱟᱵᱟ᱾ ᱟᱫᱚ ᱛᱮᱦᱮᱧ ᱫᱚ ᱡᱮᱞᱟ ᱠᱚᱢᱤᱴᱤᱭᱟᱜ ᱱᱮᱛᱨᱤᱛᱵ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚᱨᱮᱱ ᱡᱟᱦᱟᱸᱭ ᱫᱚ ᱥᱤᱧ ᱪᱟᱸᱫᱚ ᱢᱟᱨᱟᱣᱨᱤ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ, ᱩᱱᱤᱭᱟᱜ ᱥᱚᱨᱚᱱ ᱥᱚᱵᱷᱟ ᱫᱚ ᱱᱚᱣᱟ ᱢᱮᱢᱟᱨᱤ ᱥᱚᱦᱚᱨ ᱨᱮᱱᱟᱜ ᱱᱚᱫᱤᱯᱩᱨ ᱨᱮᱜᱮ ᱢᱟᱱᱟᱣ ᱵᱟᱛᱟᱣ ᱦᱩᱭᱱᱟ᱾ ᱟᱫᱚ ᱚᱱᱟ ᱛᱟᱭᱱᱚᱢ ᱜᱮ ᱟᱵᱚ ᱚᱱᱟ ᱯᱚᱨ ᱜᱮ ᱟᱨ ᱱᱤᱛᱚᱜ ᱫᱚ ᱢᱚᱱᱤᱯᱩᱨ ᱨᱮ ᱡᱟᱦᱟᱸ ᱚᱱᱱᱟᱭ ᱚᱛᱛᱟᱪᱟᱨ ᱟᱵᱚ ᱟᱭᱳ ᱦᱚᱲ ᱠᱚ ᱪᱮᱛᱟᱱ ᱦᱩᱭ ᱟᱠᱟᱱ ᱟᱨ ᱢᱟᱞᱫᱟ ᱨᱮ ᱡᱟᱦᱟᱸ ᱟᱭᱳ ᱦᱚᱲ ᱠᱚ ᱪᱮᱛᱟᱱ ᱦᱩᱭ ᱟᱠᱟᱱ, ᱚᱱᱟ ᱨᱮᱱᱟᱜ ᱵᱤᱠᱠᱷᱳᱵᱷ ᱯᱨᱚᱛᱤᱵᱟᱫ ᱠᱟᱛᱮ ᱱᱚᱰᱮ ᱢᱤᱪᱷᱤᱞ ᱛᱟᱞᱟᱛᱮ ᱱᱚᱰᱮ ᱵᱟᱥ ᱥᱴᱮᱱᱰ ᱨᱮᱞᱮ ᱥᱚᱦᱚᱨ ᱥᱮᱴᱮᱨᱚᱜ ᱠᱟᱱᱟ᱾ ᱟᱫᱚ ᱟᱞᱮ ᱫᱚᱞᱮ ᱮᱦᱚᱵ ᱠᱮᱫᱟ, ᱡᱟᱦᱟᱸ ᱫᱚ ᱰᱚᱠᱴᱚᱨ ᱵᱤ ᱟᱨ ᱟᱢᱵᱮᱫᱠᱚᱨᱟᱜ ᱢᱚᱦᱟᱱᱤᱨᱵᱟᱱ ᱠᱷᱚᱱ ᱮᱦᱚᱵ ᱠᱟᱛᱮ ᱪᱚᱠ ᱫᱤᱜᱷᱤ ᱞᱮᱠᱟᱛᱮ ᱟᱵᱚ ᱚᱸᱰᱮ ᱠᱷᱚᱱ ᱯᱳᱣᱨᱚᱥᱚᱵᱷᱟ, ᱯᱳᱣᱨᱚᱥᱚᱵᱷᱟ ᱠᱷᱚᱱ ᱢᱮᱢᱟᱨᱤ ᱥᱚᱦᱚᱨ ᱟᱹᱪᱩᱨ ᱠᱟᱛᱮ ᱱᱤᱛᱚᱜ ᱫᱚ ᱢᱮᱢᱟᱨᱤ ᱥᱚᱦᱚᱨ ᱨᱮᱱᱟᱜ ᱡᱟᱦᱟᱸ ᱫᱚ ᱱᱤᱭᱩ ᱵᱟᱥ ᱥᱴᱮᱱᱰ ᱨᱮ ᱥᱚᱦᱚᱨ ᱥᱮᱴᱮᱨ ᱮᱱᱟ᱾ ᱡᱚᱦᱟᱨ ᱜᱮ, ᱤᱧ ᱫᱚ ᱵᱤᱡᱚᱭ ᱪᱚᱱᱫᱨᱚ ᱥᱚᱨᱮᱱ᱾ ᱟᱲᱟᱝ ᱪᱮᱱᱮᱞ ᱠᱚ ᱥᱟᱱᱟᱢ ᱠᱚ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾